ᱱᱤᱛᱚᱜᱟᱜ ᱡᱩᱜᱽ ᱨᱮ ᱢᱳᱵᱟᱭᱤᱞ ᱫᱚ ᱟᱹᱰᱤ ᱞᱟᱹᱠᱛᱤᱭᱟᱱ ᱥᱟᱯᱟᱵ ᱠᱟᱱᱟ᱾ ᱜᱤᱫᱽᱨᱟᱹ ᱠᱷᱚᱱ ᱦᱟᱲᱟᱢ ᱵᱩᱲᱦᱤ ᱡᱚᱛᱚ ᱦᱚᱲ ᱜᱮ ᱢᱳᱵᱟᱭᱤᱞ ᱠᱚ ᱵᱮᱣᱦᱟᱨ ᱮᱫᱟ᱾ ᱢᱮᱱᱠᱷᱟᱱ ᱦᱚᱨ ᱰᱟᱦᱟᱨ ᱨᱮ ᱟᱪᱚᱢᱠᱟ ᱫᱟᱜ ᱡᱟᱹᱯᱩᱫ ᱡᱟᱹᱲᱤ ᱞᱮᱠᱷᱟᱱ ᱥᱮ ᱡᱟᱦᱟᱸ ᱠᱟᱨᱚᱱ ᱛᱮ ᱥᱟᱛ ᱨᱮᱱᱟᱜ ᱥᱢᱟᱨᱴᱯᱷᱳᱱ ᱫᱟᱜ ᱛᱮ ᱞᱚᱦᱚᱫ ᱞᱮᱱᱠᱷᱟᱱ ᱵᱟᱹᱲᱤᱡ ᱥᱮ ᱚᱪᱚᱞ ᱫᱟᱲᱮᱭᱟᱜᱼᱟ᱾ ᱢᱳᱵᱟᱭᱤᱞ ᱫᱟᱜ ᱛᱮ ᱞᱚᱦᱚᱫ ᱞᱮᱱᱠᱷᱟᱱ ᱡᱟᱦᱟᱸ ᱠᱚ ᱩᱯᱟᱭ ᱛᱮ ᱴᱷᱤᱠ ᱵᱚᱱ ᱫᱚᱦᱚ ᱫᱟᱲᱮᱭᱟᱜᱼᱟ, ᱚᱱᱟ ᱠᱚᱜᱮ ᱱᱤᱭᱟᱹ ᱵᱷᱤᱰᱤᱭᱳ ᱨᱮᱫᱚᱧ ᱞᱟᱹᱭ ᱟᱵᱚᱱ ᱠᱟᱱᱟ᱾ ᱯᱷᱳᱱ ᱫᱟᱜ ᱛᱮ ᱞᱚᱦᱚᱫ ᱞᱮᱱᱠᱷᱟᱱ ᱯᱟᱹᱦᱤᱞ ᱨᱮᱜᱮ ᱩᱥᱟᱹᱨᱟ ᱢᱚᱸᱡᱽ ᱛᱮ ᱯᱷᱳᱱ ᱨᱮᱱᱟᱜ ᱫᱟᱜ ᱢᱩᱪᱷᱟᱹᱣ ᱦᱟᱣᱮᱫ ᱦᱩᱭᱩᱜᱼᱟ᱾ ᱯᱷᱳᱱ ᱨᱮ ᱟᱹᱰᱤ ᱜᱷᱟᱹᱲᱤᱡ ᱫᱟᱜ ᱛᱟᱦᱮᱸ ᱞᱮᱱᱠᱷᱟᱱ ᱥᱚᱨᱴ ᱥᱟᱨᱠᱤᱴ ᱦᱩᱭ ᱫᱟᱲᱮᱭᱟᱜᱼᱟ᱾ ᱥᱚᱨᱴ ᱥᱟᱨᱠᱤᱴ ᱞᱮᱱᱠᱷᱟᱱ ᱯᱷᱳᱱ ᱨᱮᱱᱟᱜ ᱡᱚᱛᱚ ᱰᱮᱴᱟ ᱢᱩᱪᱷᱟᱹᱜᱼᱟ᱾ ᱯᱷᱳᱱ ᱨᱮᱱᱟᱜ ᱵᱮᱴᱟᱨᱤ, ᱥᱤᱢ ᱠᱟᱨᱰ, ᱢᱮᱢᱳᱨᱤ ᱠᱟᱨᱰ ᱩᱰᱩᱠ ᱠᱟᱛᱮ ᱢᱚᱸᱡᱽ ᱛᱮ ᱢᱩᱪᱷᱟᱹᱣ ᱥᱟᱯᱷᱟᱭ ᱦᱩᱭᱩᱜᱼᱟ᱾ ᱯᱷᱳᱱ ᱨᱮᱱᱟᱜ ᱫᱟᱜ ᱢᱚᱸᱡᱽ ᱛᱮ ᱟᱹᱣᱨᱤ ᱦᱟᱣᱮᱫᱚᱜ ᱦᱟᱹᱵᱤᱡ ᱥᱤᱢ ᱠᱟᱨᱰ ᱵᱟᱝ ᱤᱱᱥᱟᱨᱴ ᱦᱩᱭᱩᱜᱼᱟ᱾ ᱯᱷᱳᱱ ᱨᱮ ᱥᱠᱨᱤᱱ ᱜᱟᱨᱰ ᱞᱟᱜᱟᱣ ᱛᱟᱦᱮᱸ ᱞᱮᱱᱠᱷᱟᱱ ᱚᱱᱟ ᱦᱚᱸ ᱪᱷᱟᱰᱟᱣ ᱦᱩᱭᱩᱜᱼᱟ᱾ ᱵᱷᱩᱞ ᱛᱮᱦᱚᱸ ᱦᱮᱭᱟᱨ ᱰᱨᱟᱭᱟᱨ ᱛᱮ ᱵᱟᱝ ᱦᱟᱣᱮᱫ ᱦᱚᱪᱚᱭ ᱦᱩᱭᱩᱜᱼᱟ᱾ ᱦᱮᱭᱟᱨ ᱰᱨᱟᱭᱟᱨ ᱨᱮᱱᱟᱜ ᱞᱚᱞᱚ ᱦᱚᱭ ᱛᱮ ᱯᱷᱳᱱ ᱨᱮᱱᱟᱜ ᱵᱷᱤᱛᱨᱤ ᱨᱮᱱᱟᱜ ᱯᱟᱨᱴᱥ ᱜᱚᱞᱟᱣ ᱫᱟᱲᱮᱭᱟᱜᱼᱟ᱾ ᱞᱚᱦᱚᱫ ᱟᱠᱟᱱ ᱯᱷᱳᱱ ᱠᱷᱚᱱᱟᱜ ᱫᱟᱜ ᱩᱰᱩᱠ ᱠᱟᱛᱮ ᱢᱚᱸᱡᱽ ᱛᱮ ᱢᱩᱪᱷᱟᱹᱣ ᱦᱟᱣᱮᱫ ᱠᱟᱛᱮ ᱢᱤᱫ ᱜᱷᱟᱹᱲᱤᱡ ᱥᱤᱛᱩᱝ ᱨᱮ ᱛᱟᱥᱮ ᱞᱮᱠᱷᱟᱱ ᱢᱚᱸᱡᱽ ᱛᱮ ᱫᱟᱜ ᱨᱚᱦᱚᱲᱚᱜᱼᱟ ᱥᱮ ᱦᱟᱣᱮᱫᱚᱜᱼᱟ᱾ 24 ᱜᱷᱚᱱᱴᱟ ᱯᱷᱳᱱ ᱨᱮ ᱵᱮᱴᱟᱨᱤ ᱵᱟᱝ ᱞᱟᱜᱟᱣ ᱦᱟᱛᱟᱲ ᱦᱩᱭᱩᱜᱼᱟ᱾ ᱯᱷᱳᱱ ᱫᱟᱜ ᱨᱮ ᱧᱩᱨ ᱞᱮᱱᱠᱷᱟᱱ ᱥᱮ ᱫᱟᱜ ᱛᱮ ᱞᱚᱦᱚᱫ ᱞᱮᱱᱠᱷᱟᱱ ᱱᱚᱝᱠᱟ ᱠᱟᱛᱮ ᱠᱚ ᱥᱟᱨᱟᱣᱟ᱾ ᱱᱤᱭᱟᱹ ᱛᱟᱭᱚᱢ ᱦᱚᱸ ᱡᱩᱫᱤ ᱯᱷᱳᱱ ᱵᱟᱝ ᱥᱴᱟᱨᱴᱚᱜᱼᱟ, ᱛᱚᱵᱮ ᱥᱟᱨᱵᱷᱤᱥ ᱥᱮᱱᱴᱟᱨ ᱨᱮ ᱤᱫᱤ ᱦᱩᱭᱩᱜᱼᱟ᱾